ᱡᱚᱛᱚ ᱠᱚ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱢᱟᱨᱟᱝ ᱫᱚ ᱡᱚᱦᱟᱨ ᱟᱨ ᱦᱩᱰᱤᱧ ᱫᱚ ᱥᱟᱹᱜᱩᱱ ᱫᱩᱞᱟᱹᱲ ᱵᱟᱲᱟᱭ ᱠᱟᱛᱮ ᱛᱮᱦᱮᱧᱟᱜ ᱵᱷᱤᱰᱤᱭᱳᱧ ᱮᱦᱚᱵ ᱮᱫᱟ᱾ ᱛᱮᱦᱮᱧ ᱫᱚᱧ ᱥᱮᱴᱮᱨ ᱟᱠᱟᱱ ᱛᱟᱵᱚᱱᱟ ᱟᱞᱮ ᱱᱚᱣᱟ ᱞᱳᱠᱟᱞ ᱨᱮᱭᱟᱜ ᱢᱤᱫᱴᱟᱝ ᱦᱟᱴ ᱨᱮ᱾ ᱟᱨ ᱱᱚᱣᱟ ᱦᱟᱴ ᱫᱚᱠᱚ ᱢᱮᱛᱟᱜᱼᱟ ᱥᱚᱨᱵᱚᱨᱤ ᱦᱟᱴ᱾ ᱟᱨ ᱧᱮᱞ ᱫᱟᱲᱮᱭᱟᱜ ᱠᱟᱱᱟ ᱵᱚᱱ ᱱᱚᱰᱮ ᱟᱹᱛᱷᱟᱹᱱ ᱫᱚᱠᱟᱱ ᱠᱚ ᱵᱟᱹᱭᱥᱟᱹᱣ ᱟᱠᱟᱫᱟ᱾ ᱟᱨ ᱱᱚᱣᱟ ᱟᱞᱮ ᱴᱚᱴᱷᱟ ᱨᱮᱱ ᱟᱭᱢᱟ ᱦᱚᱲ ᱱᱚᱰᱮ ᱜᱮ ᱥᱟᱠ ᱥᱚᱵᱽᱡᱤ, ᱟᱹᱞᱩ, ᱟᱱᱟᱡᱽ ᱯᱟᱹᱛᱤ, ᱞᱩᱜᱽᱲᱤ ᱞᱟᱯᱚ ᱠᱚ ᱠᱤᱨᱤᱧᱟ᱾ ᱪᱚᱞᱚ ᱮᱱᱠᱷᱟᱱ ᱢᱟᱨᱠᱮᱴ ᱥᱮᱫ ᱵᱚᱱ ᱪᱟᱞᱟᱣ ᱞᱮᱱ ᱜᱮ ᱟᱨ ᱪᱮᱫ ᱪᱮᱫ ᱫᱚᱠᱟᱱ ᱠᱚ ᱢᱮᱱᱟᱜᱼᱟ ᱚᱱᱟᱧ ᱩᱫᱩᱜ ᱟᱵᱚᱱᱟ, ᱪᱮᱫ ᱠᱚ ᱟᱹᱠᱷᱨᱤᱧ ᱮᱫᱟ, ᱚᱠᱟ ᱞᱮᱠᱟ ᱜᱮᱫᱟᱨᱤᱝ ᱦᱩᱭᱩᱜᱼᱟ, ᱡᱚᱛᱚᱧ ᱩᱫᱩᱜ ᱟᱵᱚᱱᱟ᱾ ᱪᱚᱞᱚ ᱮᱱᱠᱷᱟᱱ ᱵᱷᱤᱰᱤᱭᱳ ᱵᱚᱱ ᱠᱚᱱᱴᱤᱱᱤᱭᱩ ᱞᱮᱜᱮ᱾ ᱟᱨ ᱡᱚᱛᱚ ᱠᱚᱴᱷᱮᱱ ᱤᱧᱟᱹᱜ ᱱᱮᱦᱚᱨ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ, ᱮᱱᱠᱷᱟᱱ ᱯᱮ ᱵᱩᱡᱷᱟᱹᱣ ᱫᱟᱲᱮᱭᱟᱜᱼᱟ ᱟᱞᱮ ᱱᱚᱣᱟ ᱞᱳᱠᱟᱞ ᱨᱮᱭᱟᱜ ᱱᱚᱣᱟ ᱦᱟᱴ ᱚᱠᱟ ᱞᱮᱠᱟ ᱦᱩᱭᱩᱜ ᱠᱟᱱᱟ᱾ ᱪᱚᱞᱚ ᱮᱱᱠᱷᱟᱱ ᱵᱚᱱ ᱫᱟᱬᱟ ᱞᱮᱜᱮ ᱦᱟᱴ ᱥᱮᱫ᱾ ᱢᱤᱫᱴᱮᱱ ᱢᱟᱨᱟᱝ ᱜᱚ ᱦᱚᱲ ᱡᱚᱱᱚᱜ ᱟᱹᱠᱷᱨᱤᱧ ᱮᱫᱟ᱾ ᱢᱟᱨᱟᱝ ᱜᱚ, ᱡᱚᱱᱚᱜ ᱛᱤᱱᱟᱹᱜ ᱠᱟᱛᱮᱢ ᱟᱹᱠᱷᱨᱤᱧ ᱮᱫᱟ? ᱦᱮᱸ? ᱛᱤᱱᱟᱹᱜ ᱠᱟᱛᱮᱧ ᱟᱹᱠᱷᱨᱤᱧᱟ? ᱱᱤᱛᱚᱜ ᱫᱚ 22 ᱴᱟᱠᱟ, 25 ᱴᱟᱠᱟ ᱠᱷᱟᱲᱟᱝ ᱡᱚᱱᱚᱜ ᱫᱚ᱾ ᱚ, ᱦᱟᱛᱟᱣ ᱛᱟᱢᱟ ᱠᱚ? ᱦᱟᱛᱟᱣ ᱜᱮᱭᱟ ᱠᱚ, ᱚᱠᱚᱭ ᱟᱹᱜᱩ ᱟᱠᱚᱣᱟ? ᱵᱟᱠᱚ ᱦᱟᱛᱟᱣ ᱞᱮᱠᱷᱟᱱ ᱚᱠᱟᱨᱮ ᱱᱤᱛᱚᱜ ᱵᱷᱟᱫᱚᱨ ᱵᱚᱸᱜᱟ ᱠᱟᱱᱟ᱾ ᱦᱮᱸ᱾ ᱦᱮᱸ? ᱚᱠᱟ ᱠᱷᱚᱱᱮᱢ ᱦᱮᱡ ᱟᱠᱟᱱᱟ? ᱤᱧ ᱫᱚ ᱵᱟᱹᱵᱩ ᱦᱟᱱᱟ ᱨᱟᱭᱜᱚᱸᱡᱽ ᱥᱮᱫ ᱠᱷᱚᱱ᱾ ᱟᱪᱪᱷᱟ᱾ ᱟᱹᱰᱤ ᱥᱟᱺᱜᱤᱧ᱾ ᱟᱨ ᱱᱚᱛᱮ ᱢᱤᱫᱴᱟᱝ ᱫᱟᱹᱭ ᱡᱚᱱᱚᱜ ᱟᱹᱜᱩ ᱠᱟᱫᱟ᱾ ᱟᱨ ᱫᱟᱹᱭ, ᱚᱠᱟ ᱠᱷᱚᱱᱮᱢ ᱦᱮᱡ ᱟᱠᱟᱱᱟ ᱟᱢ ᱫᱚ? ᱨᱟᱭᱵᱟᱸᱫᱷ᱾ ᱟᱨ ᱡᱚᱱᱚᱜ ᱠᱚ ᱦᱟᱛᱟᱣ ᱮᱫᱟ? ᱟᱨ, ᱦᱮᱸ, ᱟᱨ ᱱᱚᱛᱮ ᱵᱤᱴᱤ ᱢᱤᱫᱴᱟᱝ ᱫᱩᱲᱩᱵ ᱠᱟᱱ ᱛᱟᱵᱚᱱᱟᱭ᱾ ᱠᱷᱮᱡᱩᱨ ᱟᱹᱜᱩ ᱠᱟᱫᱟ, ᱟᱨ ᱞᱚᱣᱟᱭ ᱟᱹᱜᱩ ᱠᱟᱜ ᱠᱚᱣᱟ, ᱟᱨ ᱠᱩᱭᱰᱤ, ᱵᱟᱠᱲᱮ ᱠᱚ ᱢᱮᱛᱟ ᱠᱚᱣᱟ᱾ ᱢᱟᱹᱭ, ᱪᱮᱫ ᱧᱩᱛᱩᱢ ᱛᱟᱢ? ᱥᱠᱩᱞᱮᱢ ᱪᱟᱞᱟᱜ ᱠᱟᱱᱟ? ᱵᱟᱦ᱾ ᱦᱮᱸ᱾ 10 ᱴᱟᱠᱟ ᱨᱮ ᱤᱢᱟᱹᱧ ᱢᱮ᱾ ᱢᱟ᱾ ᱧᱮᱞ ᱛᱟᱵᱚᱱ ᱱᱚᱣᱟ ᱫᱚ ᱟᱫᱟ, ᱨᱚᱥᱩᱱ, ᱢᱟᱹᱨᱤᱪ ᱠᱚ ᱢᱮᱱᱟᱜᱼᱟ᱾ ᱟᱨ ᱱᱚᱛᱮ ᱟᱹᱰᱤ ᱞᱮᱠᱟᱱ ᱤᱛᱟᱹ ᱠᱚᱦᱚᱸ ᱠᱚ ᱟᱹᱠᱷᱨᱤᱧ ᱮᱫᱟ, ᱯᱚᱦᱟ ᱠᱚ, ᱤᱛᱟᱹ ᱠᱚ ᱧᱮᱞ ᱫᱟᱲᱮᱭᱟᱜ ᱠᱟᱱᱟ ᱵᱚᱱ᱾ ᱧᱮᱞ ᱛᱟᱵᱚᱱ ᱯᱮ, ᱱᱚᱛᱮ ᱦᱚᱸ ᱟᱹᱛᱷᱟᱹᱱ ᱫᱩᱲᱩᱵ ᱟᱠᱟᱱᱟ ᱠᱚ, ᱥᱟᱠ ᱥᱚᱵᱽᱡᱤ ᱠᱚ ᱟᱹᱠᱷᱨᱤᱧ ᱮᱫᱟ᱾ ᱟᱨ ᱧᱮᱞ ᱛᱟᱵᱚᱱ ᱯᱮ, ᱱᱚᱛᱮ ᱟᱹᱰᱤᱜᱟᱱ ᱥᱟᱠ ᱥᱚᱵᱽᱡᱤ ᱠᱚ ᱟᱹᱠᱷᱨᱤᱧ ᱫᱩᱲᱩᱵ ᱟᱠᱟᱱᱟ᱾ ᱧᱮᱞ ᱛᱟᱵᱚᱱ ᱯᱮ ᱛᱤᱱᱟᱹᱜ ᱟᱹᱠᱷᱨᱤᱧ ᱠᱚᱠᱚ ᱫᱩᱲᱩᱵ ᱟᱠᱟᱱᱟ᱾ ᱟᱨ ᱱᱚᱰᱮ ᱫᱚ ᱜᱩᱸᱰᱟᱹ ᱢᱚᱥᱞᱟ ᱠᱚ ᱟᱹᱠᱷᱨᱤᱧ ᱮᱫᱟ᱾ ᱧᱮᱞ ᱛᱟᱵᱚᱱ ᱯᱮ, ᱟᱹᱰᱤ ᱞᱮᱠᱟᱱᱟᱜ ᱢᱚᱥᱞᱟ ᱠᱚ ᱢᱮᱱᱟᱜᱼᱟ᱾ ᱱᱚᱜᱼᱚᱭ ᱧᱮᱞ ᱯᱮ, ᱮᱠᱫᱚᱢ ᱦᱟᱹᱞᱤ ᱦᱟᱹᱨᱭᱟᱹᱲ ᱜᱮ ᱟᱲᱟᱜ ᱥᱟᱠᱟᱢ᱾ ᱧᱮᱞ ᱛᱟᱵᱚᱱ ᱱᱚᱸᱰᱮ ᱛᱤᱱᱟᱹᱜ ᱫᱚᱠᱟᱱ᱾ ᱱᱚᱸᱰᱮ ᱫᱚ ᱟᱛᱳ ᱚᱲᱟᱜ ᱨᱮᱱ ᱡᱟᱦᱟᱸᱭ ᱪᱟᱥᱟ ᱦᱚᱲ ᱢᱮᱱᱟᱜ ᱠᱚᱣᱟ, ᱩᱱᱠᱩ ᱟᱹᱜᱩ ᱠᱟᱫᱟ ᱟᱠᱚᱣᱟᱜ ᱵᱟᱲᱜᱮ ᱨᱮᱭᱟᱜ ᱱᱟᱱᱟ ᱦᱩᱱᱟᱹᱨ ᱥᱟᱠ ᱥᱚᱵᱽᱡᱤ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱢᱟᱨᱟᱝ ᱜᱚ, ᱚᱠᱟ ᱠᱷᱚᱱᱮᱢ ᱦᱮᱡ ᱠᱟᱱᱟ? ᱚᱠᱟ ᱠᱷᱚᱱᱮᱢ ᱦᱮᱡ ᱠᱟᱱᱟ? ᱦᱮᱸ? ᱟᱨ ᱠᱷᱮᱡᱩᱨ ᱛᱤᱱᱟᱹᱜ ᱠᱟᱛᱮᱢ ᱟᱹᱠᱷᱨᱤᱧᱮᱫ ᱠᱚᱣᱟ? ᱠᱷᱮᱡᱩᱨ ᱛᱤᱱᱟᱹᱜ ᱠᱟᱛᱮ? ᱟᱹᱠᱷᱨᱤᱧ ᱠᱟᱱᱟ ᱠᱚ? ᱦᱟᱛᱟᱣᱮᱫ ᱠᱚᱣᱟ ᱠᱚ? ᱦᱮᱸ? ᱦᱮᱸ, ᱪᱷᱚᱵᱤ ᱞᱤᱧ᱾ ᱟᱨ ᱱᱩᱠᱩ ᱫᱚᱢᱮ ᱠᱚ ᱵᱟᱹᱲᱤᱡ ᱠᱟᱱ ᱫᱚ᱾ ᱩᱱᱠᱩ ᱫᱚ ᱵᱤᱞᱤ ᱟᱠᱟᱱᱟ ᱠᱚ ᱫᱚᱢᱮ᱾ ᱵᱟᱠᱚ ᱵᱟᱹᱲᱤᱡ ᱟᱠᱟᱱᱟ᱾ ᱵᱷᱟᱞᱮ ᱜᱮ ᱠᱟᱱ ᱜᱮᱭᱟ ᱠᱚ᱾ ᱫᱚᱢᱮᱢ ᱠᱩᱞᱤ ᱠᱟᱞᱮ ᱠᱟᱱ ᱪᱮᱢ ᱪᱤᱠᱟᱹᱭᱮᱫ ᱞᱮ ᱪᱚ? ᱡᱚᱛᱚ ᱦᱚᱲ ᱠᱚ ᱧᱮᱞ ᱯᱮᱭᱟ ᱟᱯᱮ᱾ ᱟᱫᱚ ᱢᱟᱥᱮ ᱚᱠᱟ ᱥᱮᱫ ᱮᱢ ᱪᱤᱠᱟᱹ ᱠᱟᱞᱮ? ᱢᱟᱨᱟᱝ ᱜᱚ, ᱱᱚᱣᱟ ᱡᱷᱤᱸᱜᱟᱹ ᱛᱤᱱᱟᱹᱜ ᱠᱤᱞᱳ? 25 ᱴᱟᱠᱟ᱾ ᱦᱮᱸ? ᱱᱚᱣᱟ ᱫᱚ ᱫᱤᱥᱚᱢ ᱦᱚᱲ ᱠᱚ ᱧᱮᱞ ᱯᱮᱭᱟ ᱡᱮ ᱟᱞᱮ ᱦᱚᱲ ᱦᱚᱸᱠᱚ ᱟᱹᱠᱷᱨᱤᱧ ᱮᱫᱟ ᱵᱟᱡᱟᱨ ᱱᱮᱛᱟᱨ ᱫᱚ᱾ ᱤᱧ ᱫᱚ ᱪᱮᱠ ᱯᱳᱥᱴ᱾ ᱟᱪᱪᱷᱟ, ᱡᱷᱤᱸᱜᱟᱹ ᱤᱢᱟᱹᱧ ᱢᱮ᱾ ᱢᱟᱨᱟᱝ ᱜᱚ ᱢᱮᱱᱟ, ᱢᱟᱨᱟᱝ ᱜᱚ, ᱯᱟᱛᱲᱟ ᱛᱤᱱᱟᱹᱜ ᱛᱮᱢ ᱟᱹᱠᱷᱨᱤᱧ ᱮᱫᱟ? ᱯᱟᱛᱲᱟ ᱛᱤᱱᱟᱹᱜ ᱛᱮᱢ ᱟᱹᱠᱷᱨᱤᱧ ᱮᱫᱟ? ᱦᱮᱸ? ᱟᱪᱪᱷᱟ, ᱟᱨ ᱱᱚᱣᱟ ᱫᱚ ᱪᱮᱫ ᱠᱚ ᱢᱮᱛᱟᱜᱼᱟ ᱟᱵᱚ ᱦᱚᱲᱛᱮ? ᱦᱮᱸ? ᱟᱨ ᱱᱚᱣᱟ ᱫᱚ ᱚᱠᱟ ᱨᱮᱯᱮ ᱧᱟᱢ ᱛᱟᱦᱮᱱᱟ? ᱵᱟᱸᱫᱷ ᱨᱮ ᱧᱟᱢᱚᱜᱼᱟ? ᱱᱚᱛᱮ ᱵᱚᱱ ᱫᱟᱬᱟ ᱞᱟᱹᱜᱤᱫ ᱢᱤᱫ ᱱᱤᱛᱚᱜ ᱫᱚ᱾ ᱧᱮᱞ ᱛᱟᱵᱚᱱ ᱯᱮ ᱪᱮᱫ ᱠᱚ ᱫᱚᱠᱟᱱ ᱠᱟᱫᱟ ᱱᱚᱣᱟ ᱯᱟᱥᱴᱟ ᱫᱚ᱾ ᱱᱚᱣᱟ ᱧᱮᱞ ᱛᱟᱵᱚᱱ ᱱᱚᱛᱮ ᱫᱚ ᱤᱛᱟᱹ ᱠᱚ ᱫᱚᱠᱟᱱ ᱠᱟᱫᱟ᱾ ᱟᱨ ᱱᱚᱣᱟ ᱫᱚ ᱢᱚᱥᱞᱟ ᱫᱚᱠᱟᱱ ᱠᱚ ᱢᱮᱱᱟᱜᱼᱟ, ᱟᱹᱛᱷᱟᱹᱱ ᱢᱚᱥᱞᱟ ᱠᱚ ᱫᱚᱠᱟᱱ ᱠᱟᱫᱟ᱾ ᱱᱚᱣᱟ ᱵᱚᱱ ᱧᱮᱞ ᱫᱟᱲᱮᱭᱟᱜ ᱠᱟᱱᱟ ᱜᱚᱴᱟ ᱜᱮ᱾ ᱟᱪᱟᱨ ᱠᱚ ᱢᱮᱱᱟᱜᱼᱟ ᱡᱚᱛᱚ ᱞᱮᱠᱟᱱᱟᱜ᱾ ᱱᱚᱛᱮ ᱵᱚᱱ ᱧᱮᱞ ᱪᱮᱫ ᱠᱚ ᱟᱹᱠᱷᱨᱤᱧ ᱮᱫᱟ᱾ ᱟᱨ ᱢᱟᱨᱟᱝ ᱠᱚ, ᱱᱚᱣᱟ ᱪᱮᱫ ᱠᱚ ᱢᱮᱛᱟᱜᱼᱟ ᱱᱚᱣᱟ ᱫᱚ? ᱱᱚᱣᱟ ᱫᱚ ᱠᱩᱸᱭᱰᱤ ᱨᱮᱱᱟᱜ ᱠᱟᱱᱟ ᱥᱮ? ᱦᱮᱸ, ᱠᱩᱸᱭᱰᱤ ᱨᱮᱱᱟᱜ ᱠᱟᱱ ᱜᱮᱭᱟ᱾ ᱟᱪᱪᱷᱟ, ᱪᱮᱫ ᱠᱟᱹᱢᱤ ᱨᱮᱠᱚ ᱞᱟᱜᱟᱣᱟ ᱱᱚᱣᱟ ᱫᱚ? ᱱᱚᱣᱟ ᱟᱭᱢᱟ ᱠᱟᱹᱢᱤ ᱨᱮ ᱞᱟᱜᱟᱜᱼᱟ᱾ ᱱᱚᱣᱟ ᱫᱚ ᱟᱵᱚ ᱦᱚᱲᱛᱮ ᱪᱮᱫ ᱠᱚ ᱢᱮᱛᱟᱜᱼᱟ? ᱠᱩᱸᱭᱰᱤ ᱯᱤᱴᱷᱟᱹ ᱠᱚ ᱢᱮᱛᱟᱜᱼᱟ᱾ ᱚ, ᱱᱚᱜᱼᱚᱭ ᱧᱮᱞ ᱛᱟᱵᱚᱱ ᱯᱮ ᱠᱩᱸᱭᱰᱤ ᱯᱤᱴᱷᱟᱹ᱾ ᱟᱨ ᱱᱚᱣᱟ ᱫᱚ ᱨᱟᱱ ᱨᱮᱠᱚ ᱞᱟᱜᱟᱣᱟ, ᱢᱟᱱᱮ ᱢᱚᱪᱠᱟᱣ ᱞᱮᱱᱠᱷᱟᱱ, ᱵᱟᱝ ᱥᱮ? ᱢᱚᱪᱠᱟᱣ ᱫᱚ ᱵᱟᱝ, ᱢᱚᱪᱟ ᱠᱚ ᱵᱟᱝ ᱜᱷᱟᱣᱟ, ᱡᱟᱦᱟᱸᱭᱟᱜ ᱵᱟᱝ ᱵᱮᱥᱚᱜᱼᱟ᱾ ᱦᱮᱸ, ᱦᱮᱸ᱾ ᱟᱪᱪᱷᱟ, ᱟᱪᱪᱷᱟ᱾ ᱦᱮᱸ, ᱦᱮᱸ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ ᱦᱳᱭ᱾ ᱡᱟᱦᱟᱸᱭᱟᱜ ᱫᱚᱢᱮ ᱜᱮ ᱜᱷᱟᱣ ᱠᱟᱱᱟ, ᱨᱟᱱ ᱡᱚᱢ ᱛᱮ ᱵᱟᱝ ᱵᱷᱟᱜᱮᱜ ᱠᱟᱱᱟ᱾ ᱱᱩᱠᱩᱣᱟᱜ᱾ ᱟᱪᱪᱷᱟ᱾ ᱦᱳᱭ, ᱦᱮᱸ᱾ ᱦᱳᱭ, ᱱᱚᱣᱟ ᱫᱚ ᱱᱚᱣᱟ ᱠᱩᱸᱭᱰᱤ ᱥᱩᱱᱩᱢ ᱞᱮᱱ ᱠᱟᱛᱮ ᱡᱟᱦᱟᱸ ᱠᱚ ᱛᱟᱦᱮᱱᱟ, ᱚᱱᱟ ᱨᱮᱭᱟᱜ ᱜᱮ ᱱᱚᱣᱟ ᱫᱚ ᱯᱤᱴᱷᱟᱹ ᱠᱚ ᱵᱮᱱᱟᱣᱟ᱾ ᱦᱮᱸ, ᱱᱚᱣᱟ ᱵᱤᱱ ᱧᱮᱞ ᱠᱮᱫᱟ᱾ ᱦᱮᱸ᱾ ᱟᱪᱪᱷᱟ, ᱟᱪᱪᱷᱟ᱾ ᱮᱱᱠᱷᱟᱱ ᱩᱱᱠᱩ ᱫᱚ, ᱟᱪᱪᱷᱟ, ᱟᱪᱪᱷᱟ, ᱛᱟᱦᱚᱞᱮ, ᱟᱨ ᱱᱮᱛᱟᱨ ᱢᱟ ᱟᱵᱚ ᱚᱲᱟᱜ ᱦᱚᱲ ᱵᱟᱠᱚ ᱫᱚᱦᱚᱭᱮᱫᱟ ᱱᱮᱛᱟᱨ ᱫᱚ᱾ ᱱᱮᱛᱟᱨ ᱫᱚ ᱵᱟᱝ ᱧᱟᱢᱚᱜ ᱠᱟᱱᱟ ᱱᱚᱣᱟ ᱠᱚᱫᱚ᱾ ᱠᱩᱸᱭᱰᱤ ᱥᱩᱱᱩᱢ ᱵᱟᱵᱚᱱ ᱞᱮᱱ ᱦᱚᱪᱚᱭᱮᱫᱟ ᱱᱮᱛᱟᱨ ᱫᱚ᱾ ᱦᱮᱸ᱾ ᱟᱨ ᱱᱚᱛᱮ ᱱᱚᱜᱼᱚᱭ ᱠᱩᱸᱭᱰᱤ ᱵᱟᱠᱲᱮ ᱠᱚ ᱟᱹᱠᱷᱨᱤᱧᱮᱫ ᱛᱟᱵᱚᱱᱟ ᱟᱵᱚᱨᱮᱱ ᱜᱚᱜᱚ ᱛᱟᱠᱚ, ᱟᱹᱰᱤ ᱢᱚᱡᱽ᱾ ᱱᱚᱛᱮ ᱵᱚᱱ ᱪᱟᱞᱟᱣ ᱞᱮᱱᱠᱷᱟᱱ ᱪᱮᱫ ᱠᱚᱠᱚ ᱟᱹᱠᱷᱨᱤᱧ ᱮᱫᱟ, ᱟᱨ ᱧᱮᱞ ᱵᱚᱱ ᱱᱚᱛᱮ᱾ ᱱᱚᱣᱟ ᱧᱮᱞ ᱵᱚᱱ, ᱱᱚᱛᱮ ᱦᱚᱸ ᱟᱹᱰᱤ ᱠᱚ ᱫᱚᱠᱟᱱ ᱟᱠᱟᱫᱟ᱾ ᱟᱪᱪᱷᱟ, ᱧᱮᱞ ᱛᱟᱵᱚᱱ ᱯᱮ, ᱱᱤᱛᱚᱜ ᱫᱚ ᱵᱟᱹᱭ ᱵᱟᱹᱭᱛᱮ ᱵᱷᱤᱲ ᱪᱟᱞᱟᱜ ᱠᱟᱱᱟ᱾ ᱡᱟᱦᱟᱸ ᱛᱤᱱᱟᱹᱜ ᱛᱟᱨᱟᱥᱤᱧ ᱤᱫᱤᱜᱼᱟ, ᱩᱱᱟᱹᱜ ᱜᱮ ᱱᱚᱣᱟ ᱦᱟᱴ ᱫᱚ ᱵᱷᱤᱲ ᱤᱫᱤᱜᱼᱟ᱾ ᱱᱚᱜᱼᱚᱭ ᱧᱮᱞ ᱛᱟᱵᱚᱱ ᱯᱮ, ᱧᱮᱞ ᱛᱟᱵᱚᱱ ᱛᱤᱱᱟᱹᱜ ᱞᱟᱹᱴᱩ ᱴᱚᱴᱷᱟ ᱛᱮ ᱯᱷᱟᱭᱞᱟᱣ ᱢᱮᱱᱟᱜᱼᱟ ᱱᱚᱣᱟ ᱦᱟᱴ ᱫᱚ᱾ ᱚᱱᱟ ᱧᱮᱞ ᱛᱟᱵᱚᱱ ᱯᱮ, ᱟᱹᱛᱷᱟᱹᱱ ᱫᱚᱠᱟᱱ ᱠᱚ ᱟᱹᱜᱩ ᱟᱠᱟᱫᱟ᱾ ᱟᱨ ᱞᱟᱹᱭᱟᱹᱧ ᱯᱮ, ᱱᱚᱣᱟ ᱦᱟᱴ ᱩᱫᱩᱜ ᱟᱫ ᱯᱮᱭᱟ, ᱱᱚᱣᱟ ᱦᱟᱴ ᱧᱮᱞ ᱠᱟᱛᱮ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴᱥ ᱠᱟᱛᱮ ᱞᱟᱹᱭ ᱛᱟᱵᱚᱱ ᱯᱮ᱾ ᱟᱨ ᱟᱯᱮ ᱯᱚᱱᱚᱛ ᱨᱮᱭᱟᱜ ᱥᱮ ᱟᱯᱮ ᱴᱚᱴᱷᱟ ᱨᱮᱭᱟᱜ ᱦᱟᱴ ᱠᱚᱫᱚ ᱚᱠᱟ ᱞᱮᱠᱟ ᱦᱩᱭᱩᱜ ᱛᱟᱦᱮᱱᱟ, ᱚᱱᱟ ᱤᱫᱤ ᱠᱟᱛᱮ ᱞᱟᱹᱭᱟᱹᱧ ᱯᱮ᱾